ᱛᱚ ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱦᱮᱡ ᱦᱩᱭ ᱠᱟᱱᱟ ᱦᱟᱴᱜᱟᱨ ᱰᱩᱝᱨᱤ ᱠᱷᱚᱱᱟᱜ ᱱᱚᱰᱮ ᱯᱩᱨᱩᱞᱤᱭᱟᱹ ᱨᱚᱜᱷᱩᱱᱟᱛᱷᱯᱩᱨ᱾ ᱟᱨ ᱧᱮᱞᱮ ᱯᱮ ᱦᱟᱱᱛᱮ ᱨᱮᱱ ᱠᱚᱲᱟ ᱠᱟᱱ ᱜᱮᱭᱟ᱾ ᱛᱚ ᱱᱚᱰᱮ ᱫᱚ ᱚᱡᱷᱟ ᱚᱲᱟᱜ ᱦᱮᱡ ᱦᱩᱭ ᱠᱟᱱᱟ᱾ ᱱᱚᱰᱮ ᱢᱟᱱᱮ ᱟᱠᱚᱣᱟᱜ ᱚᱲᱟᱜ ᱨᱮᱱᱟᱜ ᱫᱩᱠ ᱥᱩᱠ ᱧᱮᱞ ᱠᱚ ᱦᱮᱡ ᱦᱩᱭ ᱠᱟᱱᱟ᱾ ᱟᱨ ᱱᱚᱣᱟ ᱠᱚᱨᱮ ᱦᱚᱸ ᱩᱱᱠᱩ ᱦᱚᱲ ᱢᱮᱱᱟᱜ ᱠᱚᱣᱟ, ᱯᱤᱪᱷᱞᱟ ᱠᱮᱢᱮᱨᱟ ᱛᱮ ᱧᱮᱞ ᱠᱚ ᱛᱟᱵᱚᱱ ᱯᱮ᱾ ᱦᱮᱡ ᱠᱟᱱᱟ᱾ ᱟᱨ ᱮᱱᱟᱝ ᱫᱚ ᱟᱹᱰᱤ ᱜᱟᱱ ᱜᱮ ᱵᱷᱤᱲ ᱛᱟᱦᱮᱸ ᱞᱮᱱᱟ, ᱛᱚ ᱱᱤᱛᱚᱜ ᱫᱚ ᱵᱷᱤᱲ ᱫᱚ ᱠᱚᱢ ᱧᱚᱜ ᱟᱠᱟᱱᱟ᱾ ᱟᱨ ᱱᱚᱜᱼᱚᱭ ᱛᱟᱦᱞᱮ ᱜᱟᱹᱰᱤ ᱱᱚᱰᱮ ᱞᱮ ᱫᱚᱦᱚ ᱟᱠᱟᱫᱟ᱾ ᱟᱨ ᱱᱚᱣᱟ ᱫᱚ ᱦᱟᱸᱜ ᱦᱩᱭᱩᱜ ᱠᱟᱱᱟ ᱪᱚᱱᱫᱚᱱ ᱠᱮᱨᱤ ᱠᱷᱚᱱ ᱞᱟᱜᱽ ᱵᱷᱟᱜᱽ 40 ᱠᱤᱞᱳᱢᱤᱴᱟᱨ ᱞᱮᱠᱟ ᱦᱮᱱᱟᱜ ᱟᱠᱟᱫᱟ, ᱢᱟᱱᱮ ᱱᱚᱣᱟ ᱨᱚᱜᱷᱩᱱᱟᱛᱷᱯᱩᱨ ᱥᱩᱨ ᱨᱮᱜᱮ ᱦᱮᱱᱟᱜ ᱟᱠᱟᱫᱟ ᱚᱱᱟ ᱟᱹᱛᱩ ᱫᱚ᱾ ᱟᱨ ᱚᱱᱛᱮ ᱠᱷᱚᱱᱟᱜ ᱞᱮ ᱵᱚᱞᱚ ᱟᱠᱟᱱᱟ, ᱢᱤᱫᱴᱮᱡ ᱜᱟᱹᱞᱤ ᱞᱮᱠᱟ ᱢᱮᱱᱟᱜ ᱟᱠᱟᱫᱟ᱾ ᱟᱨ ᱱᱚᱰᱮ ᱵᱚᱦᱩᱛ ᱵᱷᱤᱲ ᱛᱟᱦᱮᱸ ᱞᱮᱱᱟ, ᱮᱱᱟᱝ ᱢᱚᱴᱟᱢᱩᱴᱤ 100 ᱡᱚᱱᱟ ᱞᱮᱠᱟ ᱦᱚᱲ ᱠᱚ ᱦᱮᱡ ᱞᱮᱱ ᱛᱟᱦᱮᱱᱟ᱾ ᱟᱫᱚ ᱪᱮᱫ ᱞᱮᱠᱟ ᱠᱟᱹᱢᱤ ᱠᱟᱨᱫᱷᱟᱹᱱᱤ ᱦᱮᱱᱟᱜ ᱛᱟᱭᱟ ᱚᱡᱷᱟ ᱥᱟᱠᱟᱣᱟᱜ᱾ ᱡᱟᱭᱦᱳᱠ, ᱜᱟᱛᱮ ᱠᱚ ᱡᱟᱦᱟᱸᱭ ᱠᱚ ᱵᱷᱤᱰᱤᱭᱳ ᱨᱮ ᱱᱟᱣᱟ ᱦᱮᱱᱟᱜ ᱯᱮ ᱛᱟᱵᱚᱱᱟ, ᱞᱟᱭᱤᱠ, ᱥᱮᱭᱟᱨ, ᱠᱚᱢᱮᱱᱴ ᱛᱟᱵᱚᱱᱟᱯᱮ᱾ ᱟᱨ ᱱᱤᱛᱚᱜ ᱫᱚ ᱦᱟᱸᱜ ᱢᱤᱫ ᱡᱚᱠᱷᱟ ᱢᱟᱱᱮ ᱧᱮᱞᱮᱫ ᱛᱟᱠᱚᱣᱟ, ᱞᱟᱹᱭ ᱟᱠᱚ ᱠᱟᱱᱟ, ᱤᱥᱠᱮ ᱵᱟᱫᱽ ᱢᱤᱫ ᱡᱚᱠᱷᱟ ᱫᱚ ᱵᱟᱨᱮ ᱵᱟᱨᱮ ᱛᱮ ᱨᱟᱱ ᱠᱚ ᱮᱢᱟ ᱠᱚ ᱠᱟᱱᱟ᱾ ᱤᱱᱟᱹᱜᱮ ᱱᱤᱛᱚᱜ ᱫᱚ ᱪᱮᱫ ᱦᱚᱸ᱾ ᱟᱨ ᱱᱩᱠᱩ ᱦᱚᱲ ᱠᱚᱠᱚ ᱪᱟᱞᱟᱣ ᱤᱫᱤᱜ ᱠᱟᱱᱟ ᱱᱤᱛᱚᱜ ᱫᱚ᱾ ᱥᱟᱶᱛᱮ ᱜᱟᱛᱮ ᱠᱚ ᱡᱚᱠᱷᱚᱱ ᱟᱞᱮ ᱞᱮ ᱨᱩᱣᱟᱹᱲ ᱦᱤᱡᱩᱜ ᱠᱟᱱ ᱛᱟᱦᱮᱱᱟ, ᱛᱚ ᱪᱟᱞᱟᱜ ᱜᱷᱚᱱᱴᱟ ᱫᱚ ᱵᱟᱹᱧ ᱵᱷᱤᱰᱤᱭᱳ ᱫᱟᱲᱮᱭᱟᱫᱟ, ᱨᱩᱣᱟᱹᱲ ᱜᱷᱚᱱᱴᱟᱧ ᱵᱷᱤᱰᱤᱭᱳ ᱠᱮᱫᱟ᱾ ᱱᱚᱣᱟ ᱫᱚ ᱰᱤᱡᱮ ᱯᱚᱝᱠᱚᱡᱟᱜ ᱚᱲᱟᱜ ᱠᱟᱱᱟ᱾ ᱱᱚᱰᱮ ᱠᱷᱚᱱᱟᱜ ᱜᱮ ᱡᱟᱦᱟᱸᱭ ᱠᱚ ᱥᱮᱴᱟᱯ ᱠᱚ ᱤᱫᱤᱭᱮᱫᱟ ᱱᱩᱭ ᱴᱷᱮᱱ ᱠᱷᱚᱱᱟᱜ ᱦᱚᱸ᱾ ᱟᱨ ᱢᱟᱨᱟᱝ ᱢᱟᱨᱟᱝ ᱥᱟᱺᱜᱤᱧ ᱥᱟᱺᱜᱤᱧ ᱵᱩᱠ ᱨᱮᱦᱚᱸ ᱪᱟᱞᱟᱜ ᱠᱟᱱᱟ᱾ ᱱᱩᱭ ᱫᱚ ᱰᱤᱡᱮ ᱯᱚᱝᱠᱚᱡᱟᱜ ᱚᱲᱟᱜ ᱠᱟᱱᱟ᱾ ᱱᱚᱰᱮ ᱠᱷᱚᱱᱟᱜ ᱜᱮ ᱥᱮᱴᱟᱯ ᱠᱚ ᱥᱮᱴ ᱠᱟᱛᱮ ᱪᱟᱞᱟᱜ ᱠᱟᱱ ᱛᱟᱦᱮᱸ, ᱟᱨ ᱦᱚᱲ ᱦᱚᱸ ᱠᱤᱨᱤᱧ ᱠᱟᱛᱮ ᱠᱚ ᱤᱫᱤᱭᱮᱫᱟ᱾ ᱟᱞᱮ ᱚᱱᱟ ᱥᱟᱭᱤᱰ ᱦᱚᱸᱠᱚ ᱤᱫᱤ ᱠᱮᱫᱟ᱾ ᱱᱚᱣᱟ ᱫᱚ ᱪᱚᱱᱫᱚᱱ ᱠᱮᱨᱤ ᱥᱮᱫ ᱠᱷᱚᱱᱟᱜ ᱦᱤᱡᱩᱜ ᱨᱳᱰ ᱴᱟᱜ ᱠᱟᱱᱟ᱾